ᱥᱟᱱᱟᱢ ᱠᱷᱚᱱᱟᱜ ᱢᱟᱲᱟᱝ ᱛᱮ ᱱᱚᱣᱟ ᱥᱟᱶᱛᱟ ᱛᱟᱨᱟᱥ ᱚᱯᱷᱤᱥᱤᱭᱟᱞ ᱤᱭᱩᱴᱤᱭᱩᱵᱽ ᱪᱮᱱᱮᱞ ᱨᱮ ᱥᱟᱱᱟᱢ ᱠᱚᱣᱟᱜ ᱜᱮ ᱥᱟᱹᱜᱩᱱ ᱟᱛᱟᱝ ᱫᱟᱨᱟᱢ ᱛᱟᱦᱮᱱ ᱠᱟᱱᱟ᱾ ᱢᱟᱨᱟᱝ ᱠᱚᱫᱚ ᱤᱧᱟᱹᱜ ᱥᱤᱵᱤᱞ ᱜᱚᱰ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢᱤᱧ ᱪᱟᱞ ᱟᱵᱚᱱ ᱠᱟᱱᱟ᱾ ᱢᱟ ᱛᱮᱦᱮᱧ ᱦᱚᱸ ᱟᱨ ᱢᱤᱫ ᱱᱟᱣᱟ ᱵᱷᱤᱰᱤᱭᱳ ᱟᱹᱜᱩ ᱠᱟᱛᱮᱧ ᱦᱮᱡ ᱟᱠᱟᱱ ᱛᱟᱵᱚᱱᱟ᱾ ᱛᱚ ᱱᱚᱣᱟ ᱢᱟᱲᱟᱝ ᱦᱤᱞᱳᱜ ᱫᱚ ᱢᱚᱧᱪᱚᱯᱩᱨᱤ ᱵᱮᱱᱟᱣ ᱜᱤᱧ ᱟᱸᱡᱚᱢᱟᱫ ᱵᱚᱱ ᱛᱟᱦᱮᱸᱫ᱾ ᱛᱮᱦᱮᱧ ᱫᱚ ᱢᱟᱱᱣᱟ ᱥᱤᱨᱡᱚᱱ ᱨᱮᱱᱟᱜ ᱤᱧ ᱟᱸᱡᱚᱢ ᱟᱵᱚᱱ ᱠᱟᱱᱟ᱾ ᱢᱟ ᱮᱱᱠᱷᱟᱱ ᱢᱩᱪᱟᱹᱫ ᱦᱟᱹᱵᱤᱡ ᱵᱚᱱ ᱟᱸᱡᱚᱢ ᱥᱟᱸᱜᱮ ᱠᱟᱜ ᱢᱟ᱾ ᱢᱟᱱᱣᱟ ᱥᱤᱨᱡᱚᱱ᱾ ᱫᱚᱥᱟᱨ ᱦᱤᱞᱳᱜ ᱥᱮᱛᱟᱜ ᱵᱮᱲᱟ ᱥᱮᱱ ᱠᱟᱛᱮ ᱞᱤᱴᱟᱹ ᱧᱮᱞ ᱠᱤᱱᱟᱭ ᱟᱡ ᱵᱮᱱᱟᱣ ᱦᱟᱥᱟ ᱨᱮᱱ ᱢᱟᱱᱣᱟ ᱚᱱᱟ ᱫᱚᱦᱚ ᱴᱷᱟᱶ ᱨᱮᱫᱚ ᱵᱟᱹᱱᱩᱜ ᱠᱤᱱᱟ᱾ ᱟᱫᱚ ᱞᱤᱴᱟᱹ ᱜᱚᱴᱟ ᱫᱷᱟᱨᱮ ᱯᱟᱸᱡᱟ ᱠᱟᱛᱮ ᱯᱟᱸᱡᱟ ᱧᱟᱢ ᱠᱮᱫ ᱠᱤᱱᱟᱭ, ᱢᱮᱱᱠᱷᱟᱱ ᱧᱟᱢ ᱠᱟᱛᱮ ᱦᱚᱸ ᱪᱤᱠᱟᱹ ᱠᱤᱱᱟᱭ? ᱩᱱᱠᱤᱱ ᱢᱟᱱᱣᱟ ᱦᱟᱜ ᱢᱮᱫ ᱢᱩᱠᱷᱟᱹᱱ ᱛᱤ ᱡᱟᱸᱜᱟ ᱪᱮᱫ ᱦᱚᱸ ᱵᱟᱹᱱᱩᱜ ᱛᱟᱹᱠᱤᱱᱟ᱾ ᱦᱤᱥᱠᱩᱴᱤᱭᱟᱹ ᱵᱤᱫᱷᱟᱹᱛᱟ ᱩᱱᱠᱤᱱ ᱫᱚᱭ ᱞᱮᱵᱮᱫ ᱨᱟᱹᱯᱩᱫ ᱠᱟᱛᱮᱭ ᱞᱮᱵᱫᱟ ᱜᱤᱰᱤ ᱟᱠᱟᱫ ᱠᱤᱱᱟᱭ᱾ ᱩᱱᱠᱤᱱ ᱵᱮᱱᱟᱣ ᱟᱠᱟᱫ ᱠᱤᱱ ᱢᱟᱱᱣᱟ ᱨᱮᱭᱟᱜ ᱫᱩᱨᱫᱚᱥᱟ ᱧᱮᱞ ᱠᱟᱛᱮ ᱡᱤᱣᱤ ᱢᱚᱱᱮ ᱟᱹᱰᱤ ᱵᱤᱪᱷᱳᱠ ᱮᱱ ᱛᱟᱭᱟ᱾ ᱟᱫᱚ ᱢᱚᱱᱮ ᱠᱟᱹᱦᱤᱥ ᱛᱮ ᱚᱸᱰᱮ ᱠᱷᱚᱱᱮ ᱨᱩᱣᱟᱹᱲ ᱦᱮᱡ ᱮᱱᱟ᱾ ᱢᱮᱱᱠᱷᱟᱱ ᱨᱩᱣᱟᱹᱲ ᱦᱮᱡ ᱠᱟᱛᱮ ᱚᱲᱟᱜ ᱨᱮ ᱚᱱᱟ ᱠᱟᱛᱷᱟ ᱟᱹᱵᱤ ᱵᱷᱟᱹᱵᱤ ᱠᱟᱛᱮ ᱚᱠᱟ ᱦᱚᱸ ᱵᱟᱭ ᱴᱷᱤᱠ ᱫᱟᱲᱮᱭᱟᱜ ᱛᱮ ᱚᱱᱟ ᱨᱮᱭᱟᱜ ᱟᱹᱰᱤ ᱨᱚᱠᱚᱢ ᱵᱤᱪᱟᱹᱨ ᱵᱷᱟᱜᱟᱣ ᱠᱮᱫᱟᱭ᱾ ᱜᱷᱟᱱᱮᱠ ᱵᱤᱫᱷᱟᱛᱟ ᱥᱟᱶ ᱴᱷᱟᱹᱣᱠᱟᱹ ᱠᱷᱟᱹᱯᱟᱹᱨᱤᱭᱟᱹᱣ ᱠᱟᱛᱮ ᱵᱤᱫᱷᱟᱛᱟ ᱡᱚᱵᱫᱚ ᱞᱟᱹᱜᱤᱫ ᱮ ᱪᱮᱥᱴᱟᱭᱮᱫᱟ᱾ ᱟᱨᱦᱚᱸ ᱠᱷᱟᱹᱱᱤᱠ ᱢᱚᱱᱮᱛᱮ ᱵᱤᱪᱟᱹᱨ ᱠᱮᱫᱟᱭ, ᱵᱟᱝᱟ, ᱩᱱᱤ ᱥᱟᱶ ᱴᱷᱟᱹᱣᱠᱟᱹ ᱠᱷᱟᱹᱯᱟᱹᱨᱤ ᱠᱟᱛᱮ ᱫᱚ ᱪᱮᱫ ᱦᱩᱭᱩᱜᱼᱟ? ᱦᱚᱲ ᱥᱟᱶ ᱞᱟᱜᱟᱣ ᱵᱟᱡᱟᱣ ᱫᱚ ᱵᱟᱝ ᱵᱩᱜᱤᱭᱟ᱾ ᱱᱚᱝᱠᱟ ᱠᱟᱛᱮ ᱢᱚᱱᱮ ᱫᱚᱭ ᱫᱷᱤᱨ ᱫᱚᱦᱚ ᱠᱮᱫᱟ᱾ ᱞᱤᱴᱟᱹ ᱟᱜ ᱠᱟᱹᱢᱤ ᱵᱷᱚᱱᱰᱚᱞ ᱞᱮᱱ ᱨᱮᱦᱚᱸ ᱢᱚᱱᱮ ᱫᱚ ᱵᱟᱝ ᱵᱤᱜᱽᱲᱟᱹᱣ ᱞᱮᱱ ᱛᱟᱭᱟ᱾ ᱩᱱᱤ ᱟᱨᱦᱚᱸ ᱮᱴᱟᱜ ᱩᱯᱟᱹᱭ ᱛᱮ ᱮᱴᱟᱜ ᱢᱟᱱᱣᱟ ᱵᱮᱱᱟᱣ ᱞᱟᱹᱜᱤᱫ ᱛᱳᱲᱡᱳᱲ ᱠᱮᱫᱟᱭ᱾ ᱩᱱᱨᱮ ᱞᱤᱴᱟᱹ ᱴᱷᱟᱹᱠᱩᱨᱟᱜ ᱦᱚᱲᱢᱚ ᱢᱟᱹᱭᱞᱟᱹ ᱠᱷᱚᱱᱟᱜ ᱵᱮᱥ ᱢᱤᱦᱱᱩᱛ ᱠᱟᱛᱮ ᱟᱨᱦᱚᱸ ᱦᱚᱲᱢᱚ, ᱢᱮᱫ, ᱢᱩᱠᱷᱟᱹᱱ, ᱛᱤ, ᱡᱟᱸᱜᱟ ᱵᱮᱱᱟᱣ ᱟᱛᱮ ᱟᱹᱰᱤ ᱥᱚᱢᱚᱭ ᱞᱟᱜᱟᱣ ᱟᱫᱮ ᱛᱮ ᱴᱷᱟᱹᱠᱩᱨ ᱴᱷᱮᱱ ᱡᱤᱣᱤ ᱫᱟᱱ ᱮᱢᱚᱜ ᱞᱟᱹᱜᱤᱫ ᱵᱟᱭ ᱤᱫᱤ ᱴᱷᱮᱥᱟᱣ ᱫᱟᱲᱮᱭᱟᱫ ᱠᱤᱱᱟ᱾ ᱚᱱᱟᱛᱮ ᱚᱱᱟ ᱵᱮᱵᱮᱱᱟᱣ ᱴᱷᱟᱶ ᱨᱮᱜᱮ ᱵᱟᱹᱜᱤᱭᱟᱫ ᱠᱤᱱᱟᱭ᱾ ᱞᱤᱴᱟᱹ ᱢᱚᱱᱮ ᱟᱠᱟᱫᱟᱭ, ᱛᱮᱦᱮᱧ ᱫᱚ ᱵᱟᱭ ᱨᱟᱹᱯᱩᱫ ᱟᱠᱟᱫ ᱠᱤᱱᱟ, ᱛᱮᱦᱮᱧ ᱫᱚ ᱱᱩᱠᱤᱱ ᱠᱤᱱ ᱛᱟᱦᱮᱸ ᱦᱚᱪᱚᱱ᱾ ᱜᱟᱯᱟ ᱴᱷᱟᱹᱠᱩᱨ ᱚᱲᱟᱜ ᱤᱫᱤ ᱠᱟᱛᱮᱧ ᱡᱤᱣᱤ ᱡᱤᱭᱟᱹᱣ ᱦᱚᱪᱚ ᱟᱹᱠᱤᱱᱟ᱾ ᱟᱫᱚ ᱱᱩᱠᱤᱱ ᱡᱮᱞᱮᱠᱟᱱ ᱱᱤᱪᱚᱞ ᱡᱟᱭᱜᱟ ᱨᱤᱧ ᱫᱚᱦᱚ ᱦᱚᱴᱚ ᱠᱟᱹᱠᱤᱱ ᱠᱟᱱᱟ, ᱡᱟᱦᱟᱸᱭ ᱫᱚ ᱡᱟᱹᱱᱤᱡ ᱵᱟᱠᱚ ᱯᱟᱸᱡᱟ ᱧᱟᱢ ᱥᱮᱠᱚ ᱧᱮᱞ ᱧᱟᱢ ᱫᱟᱲᱮᱭᱟᱠᱤᱱᱟ᱾ ᱱᱚᱝᱠᱟ ᱠᱟᱛᱮ ᱞᱤᱴᱟᱹ ᱩᱱᱠᱤᱱ ᱚᱸᱰᱮ ᱜᱮᱭ ᱫᱚᱦᱚ ᱦᱚᱴᱚ ᱠᱟᱫ ᱠᱤᱱᱟ᱾ ᱟᱫᱚ ᱫᱚᱥᱟᱨ ᱦᱤᱞᱳᱜ ᱥᱮᱛᱟᱜ ᱨᱮ ᱨᱟᱹᱥᱠᱟᱹ ᱨᱟᱹᱥᱠᱤ ᱥᱮᱱ ᱠᱟᱛᱮᱭ ᱧᱮᱞ ᱠᱤᱱᱟ᱾ ᱩᱱᱠᱤᱱ ᱵᱮᱱᱟᱣ ᱟᱠᱟᱫ ᱠᱤᱱ ᱢᱟᱱᱣᱟ ᱚᱠᱟᱨᱮᱭ ᱫᱚᱦᱚ ᱞᱮᱫ ᱠᱤᱱᱟ, ᱚᱸᱰᱮ ᱵᱟᱹᱱᱩᱜ ᱠᱤᱱᱟ᱾ ᱚᱱᱠᱟ ᱯᱟᱸᱡᱟ ᱵᱟᱲᱟ ᱠᱟᱛᱮ, ᱯᱟᱸᱡᱟ ᱧᱟᱢ ᱠᱟᱛᱮᱭ ᱧᱮᱞ ᱠᱤᱱᱟ, ᱩᱱᱠᱤᱱᱟᱜ ᱢᱮᱫ, ᱢᱩ, ᱢᱚᱪᱟ ᱪᱮᱫ ᱦᱚᱸ ᱵᱟᱹᱱᱩᱜ ᱛᱟᱹᱠᱤᱱᱟ᱾ ᱠᱷᱟᱹᱞᱤ ᱦᱚᱲᱢᱚ ᱴᱩᱠᱩ ᱢᱮᱱᱟᱜ ᱛᱟᱹᱠᱤᱱᱟ᱾ ᱚᱱᱟ ᱧᱮᱞ ᱠᱟᱛᱮ ᱞᱤᱴᱟᱹ ᱟᱹᱰᱤ ᱡᱳᱨᱮ ᱠᱟᱫᱨᱟᱣ ᱮᱱᱟ᱾ ᱪᱮᱫᱟᱜ ᱵᱟᱝᱢᱟ ᱟᱡ ᱱᱩᱱᱫᱤᱱ ᱨᱮᱭᱟᱜ ᱱᱩᱱᱟᱹᱜ ᱢᱮᱦᱱᱚᱛ ᱡᱚᱛᱚᱱᱟᱜ ᱜᱮ ᱢᱤᱪᱷᱟᱹᱭᱮᱱᱟ᱾ ᱩᱱᱤ ᱦᱤᱸᱥ ᱠᱩᱴᱤᱭᱟᱹ ᱵᱤᱫᱷᱟᱛᱟ ᱠᱟᱹᱢᱤ ᱫᱚ ᱵᱟᱭ ᱥᱤᱜᱤᱞ ᱦᱚᱪᱚᱣᱟᱹᱧᱟ᱾ ᱱᱚᱣᱟ ᱠᱚᱜᱮ ᱚᱨᱟ ᱵᱚᱨᱟ ᱠᱟᱛᱮ ᱢᱟᱨᱟᱝ ᱵᱩᱨᱩᱭ ᱢᱩᱥᱠᱤᱞ ᱮᱱᱟ᱾ ᱛᱟᱭ ᱛᱚ ᱪᱮᱫ ᱦᱩᱭᱩᱜᱼᱟ? ᱪᱤᱠᱟᱹᱛᱮ ᱱᱚᱣᱟ ᱫᱷᱟᱹᱨᱛᱤᱧ ᱠᱷᱚᱞᱚᱱᱟ? ᱪᱤᱠᱟᱹᱛᱮ ᱴᱷᱟᱹᱠᱩᱨᱟᱜ ᱢᱚᱱᱮ ᱟᱸᱥᱤᱧ ᱯᱩᱨᱟᱹᱣᱟ? ᱱᱚᱣᱟ ᱠᱚ ᱵᱮᱡᱟᱭ ᱜᱮᱭ ᱵᱷᱟᱹᱵᱤᱛ ᱠᱮᱫᱟ᱾ ᱱᱩᱭ ᱦᱤᱸᱥ ᱠᱩᱴᱤᱭᱟᱹ ᱫᱟᱨᱟᱭ ᱛᱮ ᱫᱷᱟᱹᱨᱛᱤ ᱠᱷᱚᱞᱚᱱ ᱨᱮᱭᱟᱜ ᱱᱩᱱ ᱢᱟᱨᱟᱝ ᱵᱟᱫᱷᱟ ᱜᱷᱚᱴᱟᱜ ᱠᱟᱱᱟ᱾ ᱟᱞᱮ ᱡᱚᱛᱚ ᱠᱚᱛᱮ ᱫᱷᱟᱹᱨᱛᱤ ᱠᱷᱚᱞᱚᱱ ᱞᱮ ᱧᱟᱢ ᱠᱟᱱᱟ, ᱢᱮᱱᱠᱷᱟᱱ ᱩᱱᱤ ᱫᱚ ᱠᱟᱹᱴᱤᱡ ᱪᱩᱞᱩᱝ ᱦᱚᱸ ᱵᱟᱭ ᱦᱩᱫᱤᱥ ᱮᱫᱟ ᱡᱮ ᱱᱚᱣᱟ ᱱᱟᱯᱟᱭ ᱠᱟᱹᱢᱤ ᱤᱧ ᱦᱚᱧ ᱠᱟᱹᱢᱤ ᱫᱟᱲᱮ ᱞᱮᱠᱷᱟᱱ ᱵᱷᱟᱹᱜᱤ ᱠᱚᱜᱼᱟ᱾ ᱢᱮᱱᱠᱷᱟᱱ ᱚᱱᱟ ᱵᱟᱝ ᱠᱟᱛᱮ ᱵᱟᱠᱛᱚ ᱠᱟᱹᱢᱤ ᱠᱚᱦᱚᱸᱭ ᱵᱷᱟᱜᱚᱲ ᱜᱤᱰᱤᱭᱮᱫᱟ᱾ ᱱᱚᱣᱟ ᱠᱷᱚᱱᱟᱜ ᱦᱤᱥᱟᱹ ᱫᱚ ᱟᱫᱚ ᱪᱮᱫ ᱮᱢ ᱢᱚᱱᱮᱭᱟ? ᱡᱟᱭᱦᱳᱠ, ᱢᱮᱱᱠᱷᱟᱱ ᱚᱱᱟ ᱛᱮᱫᱚ ᱱᱩᱭ ᱢᱟᱨᱟᱝ ᱵᱩᱨᱩᱣᱟᱜ ᱢᱚᱱᱮ ᱫᱚ ᱵᱟᱭ ᱵᱤᱜᱽᱲᱟᱹᱣ ᱞᱮᱱᱟ᱾ ᱟᱨᱦᱚᱸ ᱛᱟᱹᱦᱩᱸ ᱛᱮᱡᱽ ᱮ ᱡᱟᱵ ᱠᱮᱫᱟ᱾ ᱞᱤᱴᱟᱹ ᱚᱱᱟ ᱠᱷᱚᱱᱟᱜ ᱵᱷᱟᱜᱮ ᱫᱩᱨᱤᱵᱽ ᱨᱮᱱ ᱵᱷᱟᱜᱮ ᱢᱟᱱᱣᱟ ᱵᱮᱱᱟᱣ ᱞᱟᱹᱜᱤᱫ ᱛᱮ ᱢᱚᱱᱮᱨᱮ ᱫᱤᱞ ᱮ ᱥᱟᱵ ᱠᱮᱫᱟ᱾ ᱵᱷᱟᱜᱮ ᱥᱟᱺᱦᱤᱡ ᱚᱱᱢᱟᱱ ᱠᱟᱛᱮ ᱞᱤᱴᱟᱹ ᱯᱳᱭᱞᱳ ᱛᱮ ᱡᱮᱞᱮᱠᱟᱱ ᱢᱟᱱᱣᱟᱭ ᱵᱮᱱᱟᱣ ᱞᱮᱫ ᱠᱤᱱᱟ, ᱩᱱᱠᱤᱱ ᱫᱚ ᱴᱷᱤᱠ ᱥᱟᱺᱦᱤᱡ ᱜᱚᱲᱦᱚᱱ ᱫᱚ ᱵᱟᱭ ᱫᱟᱲᱮᱭᱟᱫᱟ᱾ ᱪᱮᱫᱟᱜ ᱵᱟᱝᱢᱟ ᱚᱱᱠᱟᱱ ᱠᱟᱹᱢᱤ ᱫᱚ ᱩᱱᱤ ᱞᱤᱴᱟᱹ ᱛᱤᱥ ᱦᱚᱸ ᱵᱟᱭ ᱠᱟᱹᱢᱤ ᱟᱠᱟᱫᱟ᱾ ᱠᱟᱡᱮᱭ ᱯᱳᱭᱞᱳ ᱠᱟᱹᱢᱤ ᱫᱚ ᱩᱱᱤ ᱡᱳᱨ ᱥᱩᱜᱷᱩᱲ ᱫᱚ ᱵᱟᱝ ᱦᱩᱭ ᱫᱟᱲᱮᱭᱟᱜᱼᱟ᱾ ᱱᱤᱛ ᱫᱚ ᱚᱱᱟ ᱠᱟᱹᱢᱤ ᱵᱟᱨ ᱵᱟᱨ ᱵᱮᱱᱟᱣ ᱠᱟᱛᱮ ᱛᱤ ᱦᱚᱸ ᱞᱮᱣᱟᱭᱮᱱ ᱛᱟᱭᱟ᱾ ᱱᱮᱛᱟᱨ ᱫᱚ ᱚᱱᱟ ᱠᱷᱚᱱᱟᱜ ᱟᱨᱦᱚᱸ ᱵᱷᱟᱜᱮ ᱥᱟᱺᱦᱤᱡ ᱥᱩᱜᱷᱩᱲ ᱠᱟᱛᱮ ᱴᱷᱟᱹᱠᱩᱨᱟᱜ ᱦᱟᱸᱥᱠᱷᱟᱱᱟ ᱨᱮᱭᱟᱜ ᱥᱤᱨᱚᱢ ᱜᱮᱞᱮ ᱨᱮᱱ ᱵᱟᱨᱭᱟ ᱢᱟᱱᱣᱟ ᱠᱩᱲᱤ ᱟᱨ ᱠᱚᱲᱟ ᱞᱮᱠᱟᱛᱮ ᱵᱮᱱᱟᱣ ᱠᱮᱫ ᱠᱤᱱᱟᱭ᱾ ᱱᱤᱛᱚᱜ ᱞᱤᱴᱟᱹ ᱟᱡ ᱟᱡᱛᱮ ᱟᱡᱟᱜ ᱵᱷᱩᱞ ᱫᱳᱥ ᱮ ᱧᱟᱢ ᱠᱮᱫᱟᱭ᱾ ᱪᱮᱫᱟᱜ ᱵᱟᱝᱢᱟ ᱯᱟᱹᱦᱤᱞ ᱛᱮᱱ ᱢᱟᱱᱣᱟ ᱟᱨ ᱱᱤᱛᱚᱜ ᱵᱮᱱᱟᱣ ᱢᱟᱱᱣᱟ ᱚᱲᱚᱝ ᱵᱷᱚᱲᱚᱝ ᱥᱚᱜᱷᱚᱨ ᱛᱮᱫᱚ ᱱᱩᱠᱤᱱ ᱜᱮᱠᱤᱱ ᱥᱮᱨᱟᱦᱟ᱾ ᱯᱟᱹᱦᱤᱞ ᱛᱮᱱ ᱠᱤᱱ ᱢᱟᱱᱣᱟ ᱫᱚᱠᱤᱱ ᱥᱮᱸᱫᱮ ᱵᱮᱸᱫᱮ ᱧᱚᱜ ᱜᱮᱭᱟ᱾ ᱚᱱᱟᱛᱮ ᱞᱤᱴᱟᱹ ᱟᱹᱰᱤ ᱢᱟᱨᱟᱝ ᱦᱩᱫᱤᱥ ᱥᱮᱴᱮᱨ ᱟᱫᱮᱭᱟ᱾ ᱱᱤᱛᱚᱜ ᱫᱚ ᱚᱱᱟ ᱵᱟᱹᱲᱤᱡ ᱛᱮ ᱟᱹᱰᱤ ᱢᱟᱨᱟᱝ ᱵᱷᱟᱜᱮ ᱠᱟᱹᱢᱤ ᱧᱟᱢ ᱠᱮᱫᱟᱭ᱾ ᱡᱟᱭᱦᱳᱠ, ᱞᱤᱴᱟᱹ ᱚᱱᱟ ᱥᱤᱨᱚᱢ ᱜᱮᱞᱮ ᱜᱤᱨᱚᱢ ᱠᱟᱛᱮ ᱟᱹᱰᱤ ᱪᱟᱦᱩᱸᱴ ᱪᱤᱠᱚᱱ ᱪᱷᱟᱸᱴ ᱠᱟᱛᱮ ᱱᱩᱠᱤᱱ ᱢᱟᱱᱣᱟ ᱨᱮᱭᱟᱜ ᱥᱟᱱᱟᱢ ᱫᱩᱨᱤᱵᱽ ᱩᱴᱤ ᱩᱴᱤ ᱠᱟᱛᱮ ᱡᱳᱲᱳᱱᱟᱫ ᱠᱤᱱᱟᱭ᱾ ᱱᱚᱣᱟ ᱠᱚ ᱡᱳᱲᱳᱱ ᱛᱮᱜᱮ ᱞᱤᱴᱟᱹ ᱟᱹᱰᱤ ᱥᱚᱢᱚᱭ ᱞᱟᱜᱟᱣᱮᱱ ᱛᱟᱭᱟ᱾ ᱤᱱᱟᱹ ᱦᱤᱞᱳᱜ ᱩᱱᱠᱤᱱ ᱴᱷᱟᱹᱠᱩᱨ ᱴᱷᱮᱱ ᱤᱫᱤ ᱠᱟᱛᱮ ᱡᱤᱣᱤ ᱫᱟᱱ ᱵᱟᱭ ᱮᱢ ᱦᱚᱪᱚ ᱫᱟᱲᱮᱭᱟᱫ ᱠᱤᱱᱟ᱾ ᱚᱱᱟᱛᱮ ᱚᱠᱟ ᱴᱷᱮᱱ ᱱᱩᱠᱤᱱ ᱢᱟᱱᱣᱟ ᱵᱮᱱᱟᱣᱮ ᱪᱷᱩᱴᱟᱹᱣ ᱞᱮᱱᱟ, ᱚᱸᱰᱮ ᱜᱮᱭ ᱫᱚᱦᱚ ᱦᱚᱴᱚ ᱠᱟᱫ ᱠᱤᱱᱟ᱾ ᱞᱤᱴᱟᱹ ᱱᱩᱠᱤᱱ ᱢᱟᱱᱣᱟ ᱯᱟᱪᱷᱮ ᱯᱟᱹᱦᱤᱞ ᱵᱤᱫᱷᱟᱛᱟᱭ ᱨᱟᱹᱯᱩᱫ ᱠᱤᱱ, ᱚᱱᱟ ᱦᱚᱛᱮᱛᱮ ᱟᱡ ᱢᱚᱱᱮᱛᱮ ᱟᱹᱰᱤ ᱱᱤᱪᱚᱞ ᱟᱨ ᱩᱠᱩ ᱠᱟᱛᱮ ᱵᱷᱟᱜᱮ ᱡᱚᱛᱚᱱ ᱫᱚᱦᱚ ᱠᱟᱛᱮ ᱫᱚᱦᱚ ᱠᱟᱫ ᱠᱤᱱᱟᱭ᱾ ᱩᱱᱠᱤᱱ ᱢᱟᱱᱣᱟ ᱚᱸᱰᱮ ᱠᱚᱪᱟ ᱵᱟᱲᱟ ᱦᱚᱴᱚ ᱠᱟᱛᱮ ᱞᱤᱴᱟᱹ ᱫᱚ ᱚᱲᱟᱜ ᱛᱮ ᱨᱩᱣᱟᱹᱲ ᱦᱮᱡ ᱮᱱᱟᱭ᱾ ᱢᱮᱱᱠᱷᱟᱱ ᱢᱚᱱᱮᱛᱮ ᱢᱮᱱ ᱡᱚᱝ ᱠᱟᱱᱟᱭ, ᱱᱤᱭᱟᱹ ᱫᱷᱟᱣ ᱡᱮᱞᱮᱠᱟᱱ ᱡᱟᱭᱜᱟ ᱨᱮ ᱡᱮᱞᱮᱠᱟᱱ ᱵᱷᱟᱵᱽᱛᱮ ᱱᱩᱠᱤᱱ ᱢᱟᱱᱣᱟᱧ ᱪᱳᱠᱳ ᱟᱠᱟᱫ ᱠᱤᱱᱟ, ᱵᱤᱫᱷᱟᱛᱟ ᱡᱟᱹᱱᱤᱡ ᱱᱩᱠᱤᱱ ᱫᱚ ᱵᱟᱭ ᱯᱟᱸᱡᱟ ᱧᱟᱢ ᱫᱟᱲᱮᱭᱟᱠᱤᱱᱟ᱾ ᱚᱱᱟᱛᱮ ᱢᱟᱨᱟᱝ ᱵᱩᱨᱩ ᱢᱚᱱᱮ ᱫᱚ ᱠᱷᱩᱵ ᱜᱮ ᱫᱤᱞ ᱵᱷᱚᱨᱥᱟᱭ ᱥᱟᱢᱵᱲᱟᱣ ᱟᱠᱟᱫ ᱛᱟᱭᱟ᱾ ᱢᱚᱱᱮᱛᱮᱭ ᱢᱮᱱ ᱡᱚᱝ ᱠᱟᱱᱟ, ᱜᱟᱯᱟ ᱥᱮᱛᱟᱜ ᱤᱫᱤ ᱠᱟᱛᱮ ᱴᱷᱟᱹᱠᱩᱨᱤᱧ ᱤᱫᱤᱭᱟᱭᱟ ᱟᱨ ᱩᱱᱠᱤᱱ ᱞᱟᱹᱜᱤᱫ ᱛᱮ ᱡᱤᱣᱤ ᱫᱟᱱᱤᱧ ᱠᱷᱚᱡᱮᱭᱟ᱾ ᱱᱚᱝᱠᱟ ᱢᱚᱱᱮ ᱠᱟᱛᱮ ᱤᱱᱟᱹ ᱦᱤᱞᱳᱜ ᱦᱚᱸ ᱚᱸᱰᱮ ᱠᱷᱚᱱᱟᱜ ᱨᱩᱣᱟᱹᱲ ᱦᱮᱡ ᱮᱱᱟᱭ᱾ ᱧᱤᱫᱟᱹ ᱡᱚᱠᱷᱟ ᱢᱤᱫ ᱧᱤᱫᱟᱹ ᱢᱚᱱᱮ ᱫᱚ ᱦᱩᱰᱩᱜ ᱦᱩᱰᱩᱜᱚᱜ ᱠᱟᱱ ᱛᱟᱭᱟ᱾ ᱛᱤᱨᱮ ᱥᱮᱛᱟᱜᱚᱜᱼᱟ, ᱥᱮᱛᱟᱜ ᱞᱮᱱᱠᱷᱟᱱ ᱱᱩᱠᱤᱱ ᱢᱟᱱᱣᱟᱧ ᱡᱤᱣᱤ ᱫᱟᱱᱤᱧ ᱮᱢ ᱦᱚᱪᱚ ᱟᱹᱠᱤᱱᱟ᱾ ᱞᱤᱴᱟᱹ ᱱᱚᱝᱠᱟ ᱟᱹᱰᱤ ᱨᱚᱠᱚᱢ ᱟᱹᱵᱷᱤ ᱵᱷᱟᱹᱵᱤ ᱠᱟᱛᱮ ᱡᱤᱨᱟᱹᱣ ᱡᱤᱨᱟᱹᱣ ᱛᱮ ᱡᱟᱹᱯᱤᱫ ᱠᱮᱫᱟᱭ᱾ ᱫᱚᱥᱟᱨ ᱦᱤᱞᱳᱜ ᱥᱮᱛᱟᱜ ᱨᱮ ᱳᱲᱜᱚ ᱯᱳᱲᱜᱚ ᱵᱮᱨᱮᱫ ᱠᱟᱛᱮ ᱟᱡ ᱨᱮᱱ ᱵᱮᱱᱟᱣ ᱩᱱᱠᱤᱱ ᱢᱟᱱᱣᱟ ᱴᱷᱟᱹᱠᱩᱨ ᱴᱷᱮᱱ ᱤᱫᱤ ᱞᱟᱹᱜᱤᱫ ᱮ ᱨᱤᱸᱜᱤ ᱴᱤᱸᱜᱤ ᱟᱠᱟᱱᱟ᱾ ᱟᱨ ᱚᱠᱟ ᱴᱷᱮᱱᱮ ᱫᱚᱦᱚ ᱞᱮᱫ ᱠᱤᱱᱟ, ᱚᱸᱰᱮ ᱦᱟᱨᱮ ᱯᱷᱟᱨᱮ ᱥᱮᱱ ᱠᱟᱛᱮ ᱧᱮᱞ ᱠᱤᱱᱟᱭ, ᱟᱡ ᱵᱮᱱᱟᱣ ᱢᱟᱱᱣᱟ ᱚᱸᱰᱮ ᱵᱟᱹᱱᱩᱜ ᱠᱤᱱᱟ᱾ ᱚᱱᱟᱛᱮ ᱞᱤᱴᱟᱹᱣᱟᱜ ᱢᱚᱱᱮ ᱟᱹᱰᱤ ᱟᱸᱴ ᱦᱩᱪᱟᱹᱜ ᱮᱱ ᱛᱟᱭᱟ᱾ ᱟᱨ ᱢᱚᱱᱮᱛᱮ ᱵᱟᱰᱟᱭ ᱠᱮᱫᱟᱭ, ᱱᱩᱱᱟᱹᱜ ᱩᱠᱩ ᱠᱟᱛᱮ ᱨᱮᱦᱚᱸ ᱵᱤᱫᱷᱟᱛᱟᱭ ᱯᱟᱸᱡᱟ ᱧᱟᱢ ᱠᱮᱫ ᱠᱤᱱᱟ᱾ ᱡᱟᱭᱦᱳᱠ, ᱱᱚᱝᱠᱟ ᱢᱚᱱᱮ ᱵᱤᱪᱚᱠ ᱮᱱ ᱛᱟᱭᱟ᱾ ᱟᱫᱚ ᱚᱱᱟ ᱫᱚ ᱞᱟᱹᱭ ᱛᱮᱦᱚᱸ ᱵᱟᱝ ᱢᱩᱪᱟᱹᱫᱚᱜᱼᱟ᱾ ᱱᱚᱝᱠᱟ ᱵᱤᱪᱟᱹᱨ ᱠᱟᱛᱮ ᱱᱚᱣᱟ ᱟᱹᱦᱤ ᱵᱷᱟᱹᱵᱤᱛᱮ ᱞᱤᱴᱟᱹ ᱫᱚᱭ ᱠᱟᱹᱦᱩᱞ ᱵᱟᱹᱦᱩᱞ ᱪᱟᱵᱟᱭᱮᱱᱟ᱾ ᱩᱱᱤᱭᱟᱜ ᱢᱚᱱᱮᱨᱮ ᱡᱟᱦᱟᱸ ᱩᱰᱟᱹᱝ ᱨᱟᱹᱥᱠᱟᱹ ᱟᱨ ᱫᱤᱞ ᱛᱟᱦᱮᱸ ᱠᱟᱱᱟ, ᱚᱱᱟ ᱠᱚᱫᱚ ᱥᱟᱱᱟᱢ ᱜᱮ ᱜᱮᱡᱮᱨ ᱪᱟᱵᱟᱭᱮᱱ ᱛᱟᱭᱟ᱾ ᱟᱫᱚ ᱢᱚᱱᱮ ᱨᱮᱭᱟᱜ ᱦᱟᱞᱩᱠ ᱛᱮ ᱟᱹᱦᱤ ᱵᱷᱟᱹᱵᱤ ᱵᱷᱟᱵᱽᱱᱟ ᱛᱮ ᱚᱸᱰᱮ ᱫᱩᱲᱩᱵ ᱠᱟᱛᱮ ᱦᱚᱨᱮᱠ ᱨᱚᱠᱚᱢ ᱠᱟᱛᱷᱟ ᱢᱚᱱᱮᱨᱮ ᱤᱫᱤ ᱟᱹᱜᱩ ᱠᱮᱫᱟᱭ᱾ ᱚᱱᱟ ᱛᱟᱭᱚᱢ ᱩᱱᱤᱭᱟᱜ ᱚᱱᱟ ᱠᱩᱴᱟᱹᱢ ᱦᱩᱪᱟᱹᱜ ᱢᱚᱱᱮᱨᱮ ᱢᱤᱫᱴᱟᱹᱝ ᱦᱩᱸᱥ ᱥᱮᱴᱮᱨ ᱟᱫᱮᱭᱟ ᱟᱨ ᱢᱚᱱᱮᱛᱮ ᱢᱮᱱ ᱠᱮᱫᱟᱭ, "ᱟᱪᱪᱷᱟ, ᱩᱱᱠᱤᱱ ᱢᱟᱱᱣᱟ ᱫᱚᱠᱤᱱ ᱚᱠᱟᱭᱮᱱᱟ? ᱦᱟᱯᱮ ᱥᱮ ᱱᱚᱣᱟ ᱠᱚᱨᱮᱧ ᱯᱟᱸᱡᱟ ᱞᱮᱠᱟ ᱞᱮᱠᱤᱱ ᱜᱮ᱾" ᱱᱚᱝᱠᱟ ᱢᱮᱱ ᱠᱟᱛᱮ ᱚᱱᱟ ᱫᱷᱟᱨᱮ ᱫᱷᱩᱨᱟᱹ ᱜᱚᱴᱟ ᱯᱟᱲᱟ ᱯᱟᱸᱡᱟᱭ ᱯᱚᱨᱛᱚᱱ ᱠᱮᱫᱟ᱾ ᱢᱮᱱᱠᱷᱟᱱ ᱚᱱᱟ ᱠᱚ ᱚᱱᱠᱟ ᱠᱟᱛᱮ ᱯᱟᱸᱡᱟ ᱯᱟᱸᱡᱟ ᱛᱮ ᱟᱹᱰᱤ ᱜᱷᱟᱹᱲᱤ ᱛᱟᱭᱱᱚᱢ ᱚᱠᱟ ᱴᱷᱮᱱᱮ ᱫᱚᱦᱚ ᱞᱮᱫ ᱠᱤᱱᱟ, ᱚᱱᱟ ᱠᱷᱚᱱᱟᱜ ᱟᱹᱰᱤ ᱯᱷᱟᱨᱟᱠ ᱨᱮ ᱧᱮᱞ ᱠᱤᱱᱟᱭ ᱱᱩᱠᱤᱱ ᱢᱟᱱᱣᱟ ᱱᱩᱭ ᱵᱤᱫᱷᱟᱛᱟ ᱫᱚᱜᱮᱭ ᱞᱮᱵᱮᱫ ᱞᱩᱴᱩᱯᱩᱴᱩ ᱠᱟᱛᱮ ᱞᱮᱵᱫᱟ ᱜᱤᱰᱤ ᱟᱠᱟᱫ ᱠᱤᱱᱟᱭ᱾ ᱩᱱᱠᱤᱱ ᱪᱟᱠᱟᱲ ᱪᱚᱠᱚᱴ ᱢᱟᱱᱣᱟ ᱞᱤᱴᱟᱹ ᱯᱤᱪᱷᱟᱹ ᱧᱟᱢ ᱠᱟᱛᱮ ᱯᱟᱥᱱᱟᱣ ᱵᱟᱲᱟ ᱠᱟᱛᱮ ᱧᱮᱞ ᱠᱤᱱᱟᱭ, ᱚᱠᱟ ᱨᱮᱦᱚᱸ ᱵᱟᱝ ᱨᱟᱹᱯᱩᱫ ᱦᱚᱪᱟᱜ ᱟᱠᱟᱱ ᱛᱟᱹᱠᱤᱱᱟ, ᱪᱮᱫ ᱦᱚᱸ ᱵᱟᱝ ᱪᱚᱣᱟᱜ ᱪᱟᱜᱟᱲ ᱟᱠᱟᱱ ᱛᱟᱹᱠᱤᱱᱟ᱾ ᱚᱠᱟ ᱴᱷᱮᱱ ᱦᱚᱸ ᱠᱷᱟᱸᱰᱚ ᱵᱩᱪᱟᱹ ᱵᱟᱹᱱᱩᱜ ᱟᱱᱟᱝ᱾ ᱚᱱᱟ ᱠᱚ ᱞᱤᱴᱟᱹ ᱵᱷᱟᱜᱮ ᱥᱟᱺᱦᱤᱡ ᱯᱟᱥᱱᱟᱣ ᱠᱟᱛᱮ ᱧᱮᱞ ᱵᱟᱲᱟ ᱠᱟᱛᱮ ᱟᱹᱰᱤ ᱜᱮᱭ ᱠᱩᱥᱤᱭᱮᱱᱟ᱾ ᱵᱤᱫᱷᱟᱛᱟ ᱢᱚᱱᱮ ᱢᱚᱱᱮᱛᱮ ᱨᱟᱹᱯᱩᱫ ᱞᱮᱫ ᱠᱤᱱ ᱨᱮᱦᱚᱸᱭ ᱠᱟᱹᱢᱤ ᱫᱚ ᱵᱟᱭ ᱵᱤᱜᱽᱲᱟᱹᱣ ᱫᱟᱲᱮᱭᱟᱫᱟ᱾ ᱱᱚᱝᱠᱟᱛᱮ ᱞᱤᱴᱟᱹ ᱩᱱᱠᱤᱱ ᱢᱟᱱᱣᱟ ᱡᱤᱣᱤ ᱫᱟᱱ ᱮᱢᱚᱜ ᱠᱷᱟᱹᱛᱤᱨ ᱛᱮ ᱦᱮᱢ ᱦᱚᱵᱚᱨ ᱠᱟᱛᱮ ᱴᱷᱟᱹᱠᱩᱨ ᱴᱷᱮᱱᱮ ᱤᱫᱤ ᱠᱮᱫ ᱠᱤᱱᱟ᱾ ᱢᱟ ᱮᱱᱠᱷᱟᱱ ᱵᱚᱭᱦᱟ, ᱛᱮᱦᱮᱧᱟᱜ ᱱᱚᱣᱟ ᱢᱟᱱᱣᱟ ᱥᱤᱨᱡᱚᱱ ᱛᱷᱩᱛᱤ ᱫᱚ ᱱᱚᱰᱮ ᱜᱤᱧ ᱢᱩᱪᱟᱹᱫ ᱦᱟᱛᱟᱲ ᱠᱟᱜ ᱠᱟᱱᱟ᱾ ᱢᱟ ᱮᱱᱠᱷᱟᱱ ᱟᱨᱦᱚᱸ ᱱᱚᱝᱠᱟᱱᱟᱜ ᱛᱷᱩᱛᱤ ᱫᱩᱧ ᱟᱸᱡᱚᱢ ᱤᱫᱤᱭᱟᱵᱚᱱ ᱜᱮᱭᱟ᱾ ᱥᱟᱱᱟᱢ ᱠᱚᱜᱮ ᱛᱟᱺᱜᱤ ᱛᱟᱲᱟᱜ ᱨᱮ ᱛᱟᱦᱮᱱ ᱛᱟᱵᱚᱱ ᱯᱮ᱾ ᱢᱟ ᱮᱱᱠᱷᱟᱱ ᱫᱚᱦᱲᱟ ᱛᱮ ᱥᱤᱵᱤᱞ ᱜᱚᱰ ᱡᱚᱦᱟᱨ ᱟᱨ ᱫᱩᱞᱟᱹᱲ ᱛᱷᱩᱢᱤᱧ ᱪᱟᱞ ᱟᱵᱚᱱ ᱠᱟᱱᱟ᱾ ᱥᱟᱱᱟᱢ ᱠᱚᱜᱮ ᱠᱩᱥᱤ ᱟᱨ ᱨᱟᱹᱥᱠᱟᱹ ᱨᱮᱵᱚᱱ ᱛᱟᱦᱮᱸ ᱠᱚᱜ ᱢᱟ᱾